ᱥᱤᱡᱚᱱ ᱨᱮ, ᱨᱟᱵᱟᱝ ᱫᱤᱱ ᱨᱮᱜᱮ ᱵᱟᱯᱞᱟ ᱠᱚ ᱡᱟᱹᱥᱛᱤ ᱧᱩᱨᱩᱜ ᱜᱮᱭᱟ᱾ ᱢᱮᱱᱠᱷᱟᱱ ᱟᱹᱞᱤᱧᱟᱜ ᱞᱟᱠ ᱠᱷᱟᱨᱟᱯ ᱜᱮᱭᱟ, ᱢᱤᱫᱴᱟᱝ ᱤᱱᱵᱷᱤᱴᱮᱥᱚᱱ ᱵᱟᱝ ᱧᱩᱨᱩᱜ ᱜᱮᱭᱟ, ᱧᱩᱨᱩᱜ ᱜᱮᱭᱟ ᱵᱟᱝᱠᱷᱟᱱ ᱵᱟᱝ ᱧᱩᱨᱩᱜ ᱜᱮᱭᱟ ᱟᱹᱞᱤᱧᱟᱜ ᱱᱚᱝᱠᱟ ᱤᱱᱵᱷᱤᱴᱮᱥᱚᱱ ᱫᱚ᱾ ᱛᱚ ᱚᱠᱚᱭ ᱠᱚ ᱵᱟᱯᱞᱟᱜ ᱠᱟᱱᱟ ᱯᱮ ᱱᱚᱣᱟ ᱨᱟᱵᱟᱝ ᱫᱤᱱ ᱨᱮ, ᱱᱤᱦᱟᱹᱛᱤ ᱤᱱᱵᱷᱟᱭᱤᱴ ᱞᱤᱧ ᱯᱮ, ᱪᱟᱞᱟᱜ ᱤᱧ ᱵᱟᱞᱟ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ, ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱫ ᱞᱤᱧ ᱮᱠᱫᱚᱢ ᱥᱮᱛᱟᱜ ᱥᱮᱛᱟᱜ ᱠᱷᱚᱱ ᱜᱮ᱾ ᱟᱨ ᱯᱩᱨᱟᱹ ᱧᱮᱞ ᱫᱟᱲᱮᱭᱟᱜ ᱠᱟᱱᱟ ᱯᱮ, ᱯᱩᱨᱟᱹ ᱠᱚᱢᱵᱚᱞ ᱛᱮ ᱯᱚᱴᱚᱢ ᱠᱟᱛᱮ ᱜᱮ ᱢᱮᱱᱟᱹᱧ᱾ ᱮᱠᱪᱩᱭᱮᱞᱤ ᱫᱚᱢᱮ ᱜᱮ ᱨᱮᱭᱟᱲ ᱵᱩᱡᱷᱟᱹᱜ ᱠᱟᱱᱟ, ᱨᱮᱭᱟᱲ ᱧᱩᱨ ᱟᱠᱟᱱᱟ ᱵᱟᱨ ᱫᱤᱱ ᱠᱷᱚᱱ ᱡᱮ ᱫᱟᱜ ᱞᱮᱭᱟᱭ, ᱚᱱᱟ ᱠᱷᱟᱹᱛᱤᱨ ᱛᱮ ᱨᱮᱭᱟᱲ ᱨᱮᱭᱟᱲ ᱵᱩᱡᱷᱟᱹᱜ ᱠᱟᱱ ᱛᱟᱦᱮᱸᱫ᱾ ᱢᱮᱱᱠᱷᱟᱱ ᱛᱮᱦᱮᱧ ᱫᱚ ᱠᱟᱹᱴᱤᱡ ᱣᱮᱫᱟᱨ ᱦᱚᱭᱛᱳ ᱵᱮᱥ ᱨᱟᱠᱟᱵᱚᱜᱼᱟ ᱱᱟᱦᱟᱜ, ᱠᱟᱨᱚᱱ ᱦᱟᱞᱠᱟ ᱥᱤᱛᱩᱝ ᱥᱤᱛᱩᱝ ᱧᱮᱞᱚᱜ ᱠᱟᱱᱟ᱾ ᱟᱨ ᱵᱟᱨ ᱯᱮ ᱫᱤᱱ ᱠᱷᱚᱱ ᱢᱟ ᱤᱧ ᱪᱮᱫ ᱦᱚᱸ ᱥᱚᱵᱚᱫ ᱦᱚᱸ ᱥᱚᱵᱚᱫ ᱵᱟᱝ ᱫᱟᱲᱮ ᱠᱟᱹᱧ, ᱮᱠ ᱛᱚ ᱫᱟᱜᱮᱫ ᱛᱟᱦᱮᱸᱱᱟ ᱟᱨ ᱡᱟ ᱨᱟᱵᱟᱝ ᱧᱩᱨ ᱞᱮᱱᱟ᱾ ᱟᱨ ᱥᱳᱱᱟ ᱫᱚ ᱡᱚᱢ ᱵᱟᱲᱟ ᱠᱟᱛᱮ ᱠᱟᱹᱢᱤ ᱥᱮᱱ ᱦᱩᱭ ᱠᱟᱱᱟᱭ, ᱟᱨ ᱤᱧ ᱦᱚᱸ ᱤᱧᱟᱹᱜ ᱡᱚᱢᱟᱜ ᱟᱹᱜᱩ ᱠᱟᱹᱧ, ᱟᱨ ᱥᱟᱶᱛᱮ ᱵᱷᱟᱵᱤ ᱠᱤᱧ ᱪᱚᱞᱚ ᱵᱷᱤᱰᱤᱭᱳ ᱴᱟ ᱮᱛᱚᱦᱚᱵ ᱞᱮᱜᱤᱧ᱾ ᱟᱨ ᱱᱚᱜᱼᱚᱭ ᱟᱹᱰᱤ ᱫᱤᱱ ᱯᱚᱨᱮ ᱧᱮᱞ ᱫᱟᱲᱮᱭᱟᱜ ᱠᱟᱱᱟ ᱯᱮ, ᱛᱚ ᱟᱹᱰᱤ ᱫᱤᱱ ᱯᱚᱨᱮ ᱢᱮᱜᱤ ᱵᱮᱱᱟᱣ ᱠᱟᱹᱧ᱾ ᱟᱨ ᱢᱮᱜᱤ ᱫᱚ ᱢᱟᱱᱮ ᱨᱟᱵᱟᱝ ᱫᱤᱱ ᱨᱮᱜᱮ ᱵᱮᱥ ᱵᱩᱡᱷᱟᱹᱜ ᱜᱮᱭᱟ, ᱢᱟᱱᱮ ᱞᱚᱞᱚ ᱞᱚᱞᱚ ᱢᱮᱜᱤ ᱱᱚᱝᱠᱟ ᱨᱟᱵᱟᱝ ᱨᱮ ᱢᱚᱥᱛ ᱵᱩᱡᱷᱟᱹᱜ ᱜᱮᱭᱟ᱾ ᱛᱚ ᱦᱳᱭ, ᱱᱚᱣᱟ ᱡᱚᱢ ᱞᱟᱹᱜᱤᱫ ᱟᱨ ᱛᱮᱦᱮᱧ ᱫᱚ ᱵᱮᱥ ᱞᱮᱠᱟ ᱵᱮᱱᱟᱣ ᱠᱟᱹᱧ, ᱥᱚᱵᱽᱡᱤ ᱴᱚᱵᱽᱡᱤ ᱠᱚ ᱢᱮᱥᱟ ᱠᱟᱛᱮ᱾ ᱟᱨ ᱥᱳᱱᱟ ᱫᱚ ᱡᱚᱢ ᱵᱟᱲᱟ ᱠᱟᱛᱮ ᱥᱮᱱ ᱦᱩᱭ ᱠᱟᱱᱟ ᱠᱟᱹᱢᱤ ᱛᱮ, ᱟᱨ ᱤᱧ ᱫᱚ ᱯᱷᱨᱮᱥ ᱵᱟᱲᱟ ᱠᱟᱛᱮ ᱡᱟᱥᱴ ᱡᱚᱢ ᱫᱩᱲᱩᱵ ᱟᱠᱟᱱᱟᱹᱧ᱾ ᱛᱚ ᱪᱚᱞᱚ ᱯᱷᱟᱴᱟᱯᱷᱟᱴ ᱜᱮ ᱡᱚᱢ ᱞᱟᱹᱜᱤᱫ, ᱛᱟᱨᱯᱚᱨᱮ ᱟᱯᱮ ᱥᱟᱞᱟᱜ ᱨᱚᱯᱚᱲ ᱠᱟᱹᱱᱟᱹᱧ ᱟᱨ ᱪᱮᱫ ᱪᱮᱫ ᱪᱤᱠᱟᱹᱭᱟᱹᱧ ᱵᱟᱝ ᱪᱤᱠᱟᱹᱭᱟᱹᱧ ᱡᱷᱚᱛᱚ ᱜᱮ ᱫᱮᱠᱷᱟ ᱯᱮᱭᱟᱹᱧ ᱱᱟᱦᱟᱜ᱾ ᱛᱚ ᱱᱤᱛᱚᱜ ᱠᱷᱚᱱ ᱯᱩᱨᱟᱹ ᱢᱩᱪᱟᱹᱫ ᱫᱷᱟᱹᱵᱤᱡ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱪᱚᱞᱚ ᱛᱚᱵᱮ᱾ ᱱᱚᱣᱟ ᱥᱟᱞᱟᱜ ᱠᱟᱹᱴᱤᱡ ᱪᱟ ᱦᱩᱭ ᱞᱮᱠᱷᱟᱱ ᱵᱮᱥ ᱦᱩᱭ ᱠᱚᱜᱼᱟ ᱡᱮ, ᱛᱚ ᱵᱷᱟᱵᱤ ᱠᱤᱧ ᱟᱜᱮ ᱱᱚᱣᱟ ᱡᱚᱢ ᱞᱟᱹᱜᱤᱫ, ᱪᱟ ᱫᱚ ᱯᱚᱨᱮ ᱛᱮ ᱵᱮᱱᱟᱣᱤᱧ ᱱᱟᱦᱟᱜ᱾ ᱛᱚ ᱱᱟᱥᱛᱟ ᱠᱚ ᱠᱚᱢᱯᱞᱤᱴ ᱵᱟᱲᱟ ᱠᱟᱛᱮ ᱠᱟᱹᱴᱤᱡ ᱪᱩᱞᱩᱝ ᱞᱟᱛᱟᱨ ᱥᱮᱫ ᱥᱮᱱ ᱞᱮᱱᱟᱭ᱾ ᱛᱮᱦᱮᱧ ᱦᱚᱸ ᱢᱤᱫᱴᱟᱝ ᱯᱟᱨᱥᱮᱞ ᱦᱮᱡ ᱠᱟᱱᱟ᱾ ᱛᱚ ᱱᱚᱜᱼᱚᱭ ᱴᱮᱱ ᱴᱮᱱ᱾ ᱟᱨ ᱱᱚᱣᱟ ᱯᱟᱨᱥᱮᱞ ᱴᱟ ᱫᱚ ᱜᱮᱫ ᱦᱩᱭ ᱠᱟᱛᱮ ᱤᱧ ᱧᱮᱞ ᱦᱩᱭ ᱠᱟᱹᱧ᱾ ᱟᱨ ᱱᱤᱛᱚᱜ ᱫᱚ ᱱᱚᱣᱟ ᱵᱷᱤᱰᱤᱭᱳ ᱨᱮ ᱵᱟᱝ ᱥᱮᱭᱟᱨ ᱮᱫ ᱯᱮᱭᱟᱹᱧ᱾ ᱮᱠᱪᱩᱭᱮᱞᱤ ᱠᱚᱭᱮᱠᱴᱟ ᱯᱨᱚᱰᱟᱠᱴ ᱚᱨᱰᱟᱨ ᱟᱠᱟᱧ ᱥᱟᱢᱟᱝ ᱨᱮ ᱢᱤᱫᱴᱟᱝ ᱚᱠᱮᱥᱚᱱ ᱞᱟᱹᱜᱤᱫ ᱜᱮ᱾ ᱛᱚ ᱦᱳᱭ, ᱚᱱᱟ ᱠᱷᱟᱹᱛᱤᱨ ᱛᱮᱜᱮ ᱤᱧ ᱚᱨᱰᱟᱨ ᱟᱠᱟᱧ ᱠᱤᱪᱷᱩ ᱠᱤᱪᱷᱩ ᱯᱨᱚᱰᱟᱠᱴ, ᱚᱱᱟ ᱡᱷᱚᱛᱚ ᱢᱤᱫ ᱡᱟᱭᱜᱟ ᱨᱮ ᱦᱮᱡ ᱞᱮᱠᱷᱟᱱ ᱢᱤᱫᱴᱟᱝ ᱦᱚᱞ ᱵᱷᱤᱰᱤᱭᱳ ᱨᱮ ᱥᱮᱭᱟᱨ ᱯᱮᱭᱟᱹᱧ ᱱᱟ᱾ ᱟᱨ ᱢᱤᱫᱴᱮᱱ ᱢᱤᱫᱴᱮᱱ ᱰᱮᱞᱤ ᱫᱮᱠᱷᱟ ᱞᱮᱠᱷᱟᱱ ᱟᱯᱮ ᱵᱟᱯᱮ ᱵᱩᱡᱷᱟᱹᱣ ᱫᱟᱲᱮᱭᱟᱜᱼᱟ᱾ ᱛᱚ ᱯᱩᱨᱟᱹ ᱥᱮᱴ, ᱢᱟᱱᱮ ᱱᱚᱣᱟ ᱧᱮᱞ ᱛᱮᱜᱮ ᱵᱩᱡᱷᱟᱹᱣ ᱫᱟᱲᱮᱭᱟᱜ ᱠᱟᱱᱟ ᱯᱮ, ᱜᱮᱥ ᱫᱟᱲᱮᱭᱟᱜ ᱠᱟᱱᱟ ᱯᱮ ᱪᱮᱫ᱾ ᱟᱨ ᱜᱮᱥ ᱠᱟᱛᱮ ᱠᱚᱢᱮᱱᱴ ᱨᱮ ᱞᱟᱹᱭ ᱛᱟᱵᱚᱱ ᱯᱮ ᱱᱟ ᱵᱷᱤᱛᱤᱨ ᱨᱮ ᱪᱮᱫ ᱢᱮᱱᱟᱜᱼᱟ᱾ ᱛᱚ ᱱᱚᱜᱼᱚᱭ ᱱᱤᱛᱚᱜ ᱦᱮᱡ ᱠᱟᱱᱟ᱾ ᱟᱨ ᱟᱨᱚ ᱦᱤᱡᱩᱜᱼᱟ ᱱᱟ ᱵᱟᱨᱭᱟ ᱯᱮᱭᱟ ᱯᱟᱨᱥᱮᱞ᱾ ᱟᱨ ᱱᱚᱜᱼᱚᱭ ᱧᱮᱞ ᱛᱟᱵᱚᱱ ᱯᱮ ᱤᱧᱟᱹᱜ ᱠᱟᱹᱢᱤ, ᱢᱟᱱᱮ ᱜᱩᱪᱷᱟᱹᱭᱮᱫ ᱛᱟᱦᱮᱱᱤᱧ᱾ ᱱᱚᱣᱟ ᱵᱮᱰ ᱨᱮᱢᱟ ᱚᱞᱨᱮᱰᱤ ᱜᱩᱪᱷᱟᱹ ᱛᱟᱦᱮᱸ ᱞᱮᱱᱟ, ᱛᱟᱭ ᱮᱠᱴᱩ ᱴᱷᱤᱠ ᱴᱷᱟᱠ ᱠᱟᱛᱮ ᱜᱩᱪᱷᱟᱹᱭᱮᱫ ᱛᱟᱦᱮᱱᱤᱧ᱾ ᱟᱨ ᱱᱚᱜᱼᱚᱭ ᱧᱮᱞ ᱛᱟᱵᱚᱱ ᱯᱮ, ᱡᱷᱚᱛᱚ ᱧᱩᱨ ᱠᱮᱜ ᱤᱧ᱾ ᱢᱟᱱᱮ ᱤᱧᱟᱹᱜ ᱠᱟᱹᱢᱤ ᱵᱟᱲᱟᱭᱮᱱ ᱛᱤᱧᱟ᱾ ᱡᱟᱭᱦᱳᱠ, ᱱᱚᱣᱟ ᱟᱨ ᱢᱤᱫ ᱡᱟᱭᱜᱟ ᱛᱮ ᱥᱚᱡᱚᱨ ᱦᱩᱭᱩᱜ ᱛᱤᱧᱟ ᱱᱟᱦᱟᱜ᱾ ᱟᱨ ᱦᱳᱭ, ᱯᱷᱚᱴᱟᱯᱷᱚᱴ ᱥᱚᱵᱚᱫ ᱞᱮᱜᱤᱧ, ᱛᱟᱨᱯᱚᱨ ᱛᱟᱥᱮ ᱦᱚᱴᱚ ᱞᱮᱜᱤᱧ, ᱛᱟᱨᱯᱚᱨ ᱟᱵᱟᱨ ᱦᱤᱡᱩᱜ ᱠᱟᱹᱱᱟᱹᱧ ᱱᱟᱦᱟᱜ᱾ ᱛᱚ ᱧᱮᱞ ᱫᱟᱲᱮᱧ ᱠᱟᱱᱟ ᱯᱮ, ᱟᱹᱰᱤ ᱫᱤᱱ ᱯᱚᱨᱮ ᱱᱚᱣᱟ ᱪᱷᱟᱫᱽ ᱨᱮ ᱫᱮᱠᱷᱟᱭᱮᱫ ᱯᱮᱭᱟᱹᱧ, ᱟᱹᱰᱤ ᱫᱤᱱ ᱯᱚᱨᱮ ᱪᱷᱟᱫᱽ ᱠᱷᱚᱱᱟᱜ ᱵᱷᱤᱰᱤᱭᱳ ᱤᱧ᱾ ᱞᱩᱜᱽᱲᱤ ᱠᱚ ᱥᱚᱵᱚᱫ ᱠᱟᱛᱮ ᱦᱮᱡ ᱩᱛᱟᱹᱨ ᱟᱠᱟᱱᱟᱹᱧ᱾ ᱟᱨ ᱧᱮᱞ ᱛᱟᱵᱚᱱ ᱯᱮ, ᱯᱩᱨᱟᱹ ᱢᱤᱫ ᱵᱟᱹᱞᱛᱤ ᱥᱚᱵᱚᱫ ᱟᱠᱟᱹᱧ᱾ ᱟᱨ ᱱᱤᱛᱚᱜ 11ᱴᱟ ᱜᱟᱱ ᱵᱟᱡᱟᱜ ᱠᱟᱱᱟ, ᱯᱩᱨᱟᱹ ᱢᱚᱱᱮ ᱦᱩᱭᱩᱜ ᱠᱟᱱᱟ 2ᱴᱟ ᱜᱟᱱ ᱵᱟᱡᱟᱜ ᱠᱟᱱᱟ ᱞᱮᱠᱟ ᱯᱩᱨᱟᱹ ᱵᱩᱡᱷᱟᱹᱜ ᱠᱟᱱᱟ᱾ ᱮᱢᱚᱱ ᱥᱤᱛᱩᱝ ᱨᱮᱱᱟᱜ ᱢᱟᱱᱮ ᱛᱮᱡᱽᱴᱟ ᱢᱮᱱᱟᱜᱼᱟ, ᱢᱟᱱᱮ ᱥᱤᱛᱩᱝ ᱨᱮᱱᱟᱜ ᱯᱟᱣᱟᱨᱴᱟ ᱟᱨᱠᱤ᱾ ᱛᱚ ᱪᱚᱞᱚ ᱯᱷᱚᱴᱟᱯᱷᱚᱴ ᱤᱧ ᱱᱚᱣᱟ ᱛᱟᱥᱮ ᱞᱮᱜᱤᱧ, ᱟᱵᱟᱨ ᱪᱟᱞᱟᱣ ᱠᱟᱛᱮ ᱪᱚᱸᱫᱟ ᱵᱟᱥᱟᱝ ᱠᱚ ᱦᱩᱭᱩᱜ ᱛᱤᱧᱟ ᱱᱟᱦᱟᱜ᱾ ᱟᱨ ᱟᱹᱰᱤ ᱫᱤᱱ ᱯᱚᱨᱮ ᱜᱮ ᱱᱚᱣᱟ ᱪᱷᱟᱫᱽ ᱨᱮ ᱦᱮᱡ ᱠᱟᱹᱱᱟᱹᱧ, ᱢᱟᱱᱮ ᱟᱯᱮ ᱫᱮᱠᱷᱟᱭ ᱯᱮ ᱜᱮ, ᱤᱧ ᱢᱟ ᱰᱮᱞᱤ ᱜᱮ ᱦᱤᱡᱩᱜ ᱠᱟᱹᱱᱟᱹᱧ ᱱᱟᱦᱟᱜ ᱛᱟᱞᱟ ᱛᱟᱞᱟ ᱨᱮ, ᱢᱮᱱᱠᱷᱟᱱ ᱟᱯᱮ ᱥᱟᱶᱛᱮ ᱫᱮᱠᱷᱟ ᱫᱚ ᱟᱹᱰᱤ ᱫᱤᱱ ᱯᱚᱨᱮ ᱜᱮ ᱦᱩᱭᱩᱜ ᱠᱟᱱᱟ᱾ ᱟᱨ ᱱᱚᱣᱟ ᱧᱮᱞ ᱛᱟᱵᱚᱱ ᱯᱮ, ᱚᱱᱟ ᱥᱟᱭᱤᱰ ᱨᱮ ᱚᱸᱰᱮ ᱚᱱᱟ ᱚᱲᱟᱜ ᱨᱮ ᱧᱮᱞᱚᱜ ᱠᱟᱱᱟ, ᱚᱱᱟ ᱚᱲᱟᱜ ᱨᱮ ᱢᱟᱱᱮ ᱪᱮᱫ ᱠᱚ ᱦᱩᱭᱩᱜ ᱞᱟᱹᱜᱤᱫ, ᱢᱟᱱᱮ ᱵᱟᱯᱞᱟ ᱯᱷᱟᱯᱞᱟ ᱠᱚ ᱢᱟᱱᱮ ᱢᱮᱱᱟᱜᱼᱟ, ᱯᱮᱱᱰᱮᱞ ᱠᱚ ᱠᱚᱨᱟᱣᱮᱫᱼᱟ ᱠᱚ, ᱚᱱᱟᱧ ᱧᱮᱞᱮᱫ ᱛᱟᱦᱮᱱᱤᱧ᱾ ᱟᱨ ᱱᱤᱛᱚᱜ ᱢᱟ ᱢᱟᱱᱮ ᱱᱤᱭᱟᱹ ᱥᱤᱡᱮᱱ ᱨᱮ ᱨᱟᱵᱟᱝ ᱫᱤᱱ ᱨᱮᱜᱮ ᱵᱟᱯᱞᱟ ᱠᱚ ᱡᱟᱹᱥᱛᱤ ᱧᱩᱨᱩᱜ ᱜᱮᱭᱟ, ᱢᱮᱱᱠᱷᱟᱱ ᱟᱹᱞᱤᱧᱟᱜ ᱞᱟᱠ ᱠᱷᱟᱨᱟᱯ ᱜᱮᱭᱟ, ᱢᱤᱫᱴᱟᱝ ᱤᱱᱵᱷᱤᱴᱮᱥᱚᱱ ᱦᱚᱸ ᱵᱟᱝ ᱧᱩᱨᱩᱜ ᱜᱮᱭᱟ᱾ ᱠᱷᱩᱵ ᱢᱟᱱᱮ ᱪᱮᱫ ᱞᱟᱹᱭᱟ ᱯᱮ, ᱢᱤᱫᱴᱟᱝ ᱵᱟᱨᱭᱟ ᱦᱚᱭᱛᱳ ᱧᱩᱨᱩᱜ ᱜᱮᱭᱟ, ᱵᱟᱝᱠᱷᱟᱱ ᱵᱟᱝ ᱧᱩᱨᱩᱜ ᱜᱮᱭᱟ ᱟᱹᱞᱤᱧᱟᱜ ᱱᱚᱝᱠᱟ ᱤᱱᱵᱷᱤᱴᱮᱥᱚᱱ ᱫᱚ᱾ ᱛᱚ ᱚᱠᱚᱭ ᱠᱚ ᱵᱟᱯᱞᱟᱜ ᱠᱟᱱᱟ ᱯᱮ ᱱᱚᱣᱟ ᱨᱟᱵᱟᱝ ᱫᱤᱱ ᱨᱮ, ᱱᱤᱦᱟᱹᱛᱤ ᱤᱱᱵᱷᱟᱭᱤᱴ ᱞᱤᱧ ᱯᱮ᱾ ᱥᱮᱱ ᱫᱟᱲᱮᱭᱟᱜ ᱞᱤᱧ ᱵᱟᱹᱞᱤᱧ ᱥᱮᱱ ᱫᱟᱲᱮᱭᱟᱜ ᱞᱤᱧ, ᱚᱱᱟ ᱫᱚ ᱯᱚᱨᱮ ᱠᱟᱛᱷᱟ ᱠᱟᱱᱟ, ᱠᱤᱱᱛᱩ ᱤᱱᱵᱷᱟᱭᱤᱴ ᱞᱤᱧ ᱯᱮ᱾ ᱦᱳᱭ, ᱛᱚ ᱪᱚᱞᱚ ᱟᱜᱮ ᱱᱚᱣᱟ ᱛᱟᱥᱮ ᱞᱮᱜᱤᱧ, ᱛᱟᱨᱯᱚᱨ ᱟᱵᱟᱨ ᱦᱤᱡᱩᱜ ᱠᱟᱹᱱᱟᱹᱧ ᱦᱟᱸᱜ᱾ ᱱᱚᱜᱼᱚᱭ ᱵᱟᱹᱞᱛᱤ ᱯᱩᱨᱟᱹ ᱯᱷᱟᱸᱠᱟ, ᱱᱚᱜᱼᱚᱭ ᱛᱟᱥᱮ ᱦᱩᱭ ᱪᱟᱵᱟ ᱠᱟᱹᱧ, ᱧᱮᱞ ᱫᱟᱲᱮᱭᱟᱜ ᱠᱟᱱᱟ ᱯᱮ ᱯᱩᱨᱟᱹ ᱛᱤᱱᱟᱹᱜ ᱴᱟ ᱞᱩᱜᱽᱲᱤ᱾ ᱮᱠᱪᱩᱭᱮᱞᱤ ᱟᱹᱰᱤ ᱫᱤᱱ ᱠᱷᱚᱱ ᱵᱟᱝ ᱥᱚᱵᱚᱫ ᱟᱠᱟᱹᱧ, ᱟᱹᱰᱤ ᱫᱤᱱ ᱢᱟᱱᱮ ᱵᱟᱨ ᱯᱮ ᱫᱤᱱ ᱜᱟᱱ ᱢᱟ ᱫᱟᱜ ᱫᱟᱜ ᱛᱮᱜᱮ ᱫᱤᱱ ᱛᱟᱦᱮᱸ ᱞᱮᱱᱟ, ᱚᱱᱟ ᱦᱚᱛᱮᱡ ᱛᱮ ᱵᱟᱝ ᱥᱚᱵᱚᱫ ᱫᱟᱲᱮ ᱞᱤᱧ᱾ ᱚᱱᱟ ᱦᱚᱛᱮᱡ ᱛᱮᱦᱮᱧ ᱠᱟᱹᱴᱤᱡ ᱪᱩᱞᱩᱝ ᱥᱤᱛᱩᱝ ᱟᱠᱟᱫ ᱧᱮᱞ ᱛᱮᱜᱮ ᱡᱟ ᱛᱟᱦᱮᱸ ᱞᱮᱱᱟ ᱡᱚᱛᱚ ᱥᱚᱵᱚᱫ ᱯᱩᱨᱟᱹᱣ ᱠᱟᱹᱧ᱾ ᱟᱨᱚ ᱵᱟᱨᱭᱟ ᱯᱮᱭᱟ ᱜᱟᱱ ᱛᱟᱦᱮᱸ ᱞᱮᱱᱟ, ᱢᱮᱱᱠᱷᱟᱱ ᱪᱮᱫ ᱞᱟᱹᱭᱟ ᱯᱮ, ᱟᱨ ᱵᱟᱵᱮᱨ ᱵᱟᱹᱱᱩᱜᱼᱟ᱾ ᱟᱨ ᱢᱤᱫᱴᱟᱝ ᱵᱟᱵᱮᱨ ᱡᱮ ᱚᱱᱟ ᱥᱟᱭᱤᱰ ᱚᱠᱟ ᱛᱟᱦᱮᱸ ᱞᱮᱱᱟ, ᱚᱱᱟ ᱫᱚ ᱩᱱᱠᱩ ᱳᱱᱟᱨ ᱛᱟᱠᱚ ᱜᱮ ᱛᱟᱥᱮ ᱟᱠᱟᱫ ᱠᱚ, ᱟᱨ ᱵᱟᱵᱮᱨ ᱵᱟᱹᱱᱩᱜᱼᱟ, ᱚᱱᱟ ᱠᱷᱟᱹᱛᱤᱨ ᱛᱮ ᱡᱟᱹᱥᱛᱤ ᱵᱟᱝ ᱥᱚᱵᱚᱫ ᱟᱠᱟᱹᱧ᱾ ᱡᱮᱴᱩᱠᱩ ᱤᱧᱟᱹᱜ ᱦᱩᱭᱩᱜᱼᱟ, ᱢᱟᱱᱮ ᱢᱤᱫᱴᱟᱝ ᱵᱟᱵᱮᱨ ᱨᱮ ᱚᱱᱟᱜᱮ ᱠᱚᱨᱟᱣ ᱠᱟᱹᱧ᱾ ᱛᱚ ᱪᱚᱞᱚ ᱨᱩᱢ ᱛᱮ ᱥᱮᱱ ᱠᱟᱛᱮ ᱫᱮᱠᱷᱟᱭ ᱯᱮ ᱤᱧ ᱛᱮᱦᱮᱧᱟᱜ ᱞᱟᱧᱪ ᱨᱮ ᱪᱮᱫ ᱪᱮᱫ ᱵᱮᱱᱟᱜ ᱤᱧ, ᱛᱟᱨᱯᱚᱨ ᱟᱵᱟᱨ ᱨᱚᱯᱚᱲ ᱠᱟᱹᱱᱟᱹᱧ ᱱᱟᱦᱟᱜ᱾ ᱱᱚᱜᱼᱚᱭ ᱱᱚᱰᱮ ᱫᱟᱠᱟ ᱵᱟᱹᱭᱥᱟᱹᱣ ᱦᱩᱭ ᱠᱟᱹᱧ, ᱛᱮᱦᱮᱧᱟᱜ ᱞᱟᱧᱪ ᱞᱟᱹᱜᱤᱫ ᱫᱟᱠᱟ ᱢᱟ ᱛᱟᱦᱮᱱ ᱜᱮᱭᱟ ᱢᱟᱥᱴ, ᱟᱨ ᱥᱟᱶᱛᱮ ᱱᱚᱜᱼᱚᱭ ᱧᱮᱞ ᱫᱟᱲᱮᱭᱟᱜ ᱠᱟᱱᱟ ᱯᱮ ᱵᱟᱸᱫᱷᱟ ᱠᱚᱯᱤ, ᱱᱚᱣᱟ ᱠᱟᱹᱴᱤᱡ ᱥᱤᱡᱷᱟᱹᱭᱮᱫ ᱤᱧ ᱵᱟᱸᱫᱷᱟ ᱠᱚᱯᱤ, ᱟᱨ ᱥᱟᱶᱛᱮ ᱱᱚᱰᱮ ᱢᱮᱱᱟᱜᱼᱟ ᱯᱷᱩᱞ ᱠᱚᱯᱤ, ᱟᱹᱞᱩ, ᱟᱨ ᱱᱚᱣᱟ ᱦᱩᱭᱩᱜ ᱠᱟᱱᱟ ᱵᱤᱞᱤ᱾ ᱛᱚ ᱛᱮᱦᱮᱧᱟᱜ ᱞᱟᱧᱪ ᱨᱮ ᱱᱚᱣᱟ ᱜᱮ᱾ ᱛᱚ ᱛᱮᱦᱮᱧᱟᱜ ᱢᱮᱱᱩ ᱨᱮᱜᱮ ᱱᱚᱣᱟ ᱜᱮ ᱛᱟᱦᱮᱱᱟ, ᱚᱱᱟ ᱥᱤᱢᱯᱮᱞ᱾ ᱦᱚᱞᱟ ᱨᱮᱜᱮ ᱡᱚᱢ ᱟᱠᱟᱫ ᱞᱤᱧ ᱡᱤᱞ, ᱚᱱᱟ ᱠᱷᱟᱹᱛᱤᱨ ᱛᱮ ᱛᱮᱦᱮᱧ ᱫᱚ ᱵᱤᱞᱤ᱾ ᱟᱨ ᱮᱠᱪᱩᱭᱮᱞᱤ ᱵᱟᱸᱫᱷᱟ ᱠᱚᱯᱤᱴᱟ ᱟᱨ ᱯᱷᱩᱞ ᱠᱚᱯᱤᱴᱟ ᱤᱧ ᱫᱚ ᱪᱚᱸᱫᱟ ᱥᱚᱢᱚᱭ ᱠᱟᱹᱴᱤᱡ ᱪᱩᱞᱩᱝ ᱵᱷᱟᱯᱟ ᱠᱟᱛᱮ ᱜᱮ ᱪᱚᱸᱫᱟᱭ ᱜᱤᱭᱟᱹᱧ, ᱠᱟᱨᱚᱱ ᱚᱱᱟ ᱵᱷᱤᱛᱤᱨ ᱨᱮ ᱠᱟᱹᱴᱤᱡ ᱜᱮᱥ ᱛᱟᱦᱮᱱ ᱜᱮᱭᱟ ᱥᱮ, ᱢᱟᱱᱮ ᱜᱮᱥᱚᱜ ᱜᱮᱭᱟ᱾ ᱡᱩᱫᱤ ᱯᱷᱩᱞ ᱠᱚᱯᱤ ᱵᱟᱸᱫᱷᱟ ᱠᱚᱯᱤ ᱡᱟᱹᱥᱛᱤ ᱡᱚᱢ ᱜᱮᱭᱟ ᱵᱚᱱ ᱛᱚ ᱜᱮᱥ ᱦᱩᱭᱩᱜ ᱜᱮᱭᱟ ᱞᱟᱡ ᱨᱮ᱾ ᱚᱱᱟ ᱠᱷᱟᱹᱛᱤᱨ ᱛᱮ ᱠᱟᱹᱴᱤᱡ ᱪᱩᱞᱩᱝ ᱞᱟᱦᱟ ᱨᱮᱜᱮ ᱥᱤᱡᱷᱟᱹ ᱠᱟᱛᱮ ᱚᱱᱟ ᱫᱟᱜ ᱴᱟ ᱜᱤᱰᱤ ᱞᱮᱠᱷᱟᱱ ᱛᱟᱦᱚᱞᱮ ᱫᱚ ᱚᱱᱟ ᱜᱮᱥ ᱴᱟ ᱵᱟᱝ ᱦᱩᱭᱩᱜᱼᱟ᱾ ᱛᱚ ᱚᱱᱟ ᱢᱟ ᱤᱧ ᱵᱟᱝ ᱵᱟᱰᱟᱭᱤᱧ, ᱤᱧ ᱟᱞᱮ ᱚᱲᱟᱜ ᱨᱮ ᱡᱷᱚᱛᱚ ᱧᱮᱞ ᱟᱠᱟᱫ ᱠᱚᱣᱟᱧ, ᱛᱚ ᱚᱸᱰᱮ ᱠᱷᱚᱱ ᱜᱮ ᱤᱧ ᱦᱚᱸ ᱪᱮᱫ ᱟᱠᱟᱫᱟᱹᱧ᱾ ᱛᱚ ᱟᱯᱮ ᱢᱤᱫᱴᱮᱱ ᱦᱩᱰᱤᱧ ᱥᱟ ᱴᱤᱯᱥ ᱮᱢ ᱠᱮᱫ ᱯᱮᱭᱟᱹᱧ, ᱦᱟᱛᱟᱣ ᱫᱟᱲᱮᱭᱟᱜᱼᱟ ᱯᱮ, ᱵᱟᱯᱮ ᱦᱟᱛᱟᱣ ᱫᱟᱲᱮᱭᱟᱜᱼᱟ, ᱡᱳᱨ ᱡᱚᱵᱚᱥᱛᱤ ᱵᱟᱝᱟ᱾ ᱛᱚ ᱪᱚᱞᱚ ᱯᱷᱟᱴᱟᱯᱷᱟᱴ ᱤᱧ ᱪᱚᱸᱫᱟ ᱵᱟᱥᱟᱝ ᱠᱚᱢᱯᱞᱤᱴ ᱞᱮᱜᱤᱧ ᱟᱨ ᱯᱷᱟᱭᱱᱟᱞ ᱞᱩᱠ ᱫᱮᱠᱷᱟ ᱯᱮᱭᱟᱹᱧ ᱦᱟᱸᱜ ᱪᱚᱸᱫᱟ ᱯᱚᱨᱮ, ᱴᱷᱤᱠ ᱜᱮᱭᱟ? ᱯᱷᱟᱭᱱᱟᱞᱤ ᱩᱛᱩ ᱠᱚᱢᱯᱞᱤᱴ᱾ ᱛᱚ ᱧᱮᱞ ᱫᱟᱲᱮᱭᱟᱜ ᱠᱟᱱᱟ ᱯᱮ ᱱᱚᱜᱼᱚᱭ ᱵᱤᱞᱤ ᱵᱟᱦᱟ ᱠᱚᱯᱤ ᱟᱹᱞᱩ ᱩᱛᱩ ᱟᱨ ᱱᱚᱜᱼᱚᱭ ᱱᱚᱣᱟ ᱦᱩᱭᱩᱜ ᱠᱟᱱᱟ ᱵᱟᱸᱫᱷᱟ ᱠᱚᱯᱤ ᱩᱛᱩ᱾ ᱛᱚ ᱩᱛᱩ ᱤᱥᱤᱱ ᱠᱮᱜᱼᱟᱹᱧ, ᱢᱟᱱᱮ ᱫᱟᱠᱟ ᱩᱛᱩ ᱤᱥᱤᱱ ᱠᱮᱜᱼᱟᱹᱧ, ᱠᱟᱹᱢᱤ ᱠᱚ ᱪᱟᱵᱟᱭᱮᱱ ᱛᱤᱧᱟ ᱠᱚᱢᱯᱞᱤᱴ᱾ ᱱᱤᱛᱚᱜ ᱛᱩᱯᱩ ᱥᱮᱱᱚᱜ ᱟᱹᱧ ᱦᱟᱸᱜ, ᱢᱟᱱᱮ ᱠᱟᱹᱴᱤᱡ ᱛᱩᱯᱩ ᱵᱟᱲᱟ ᱠᱟᱛᱮ, ᱯᱷᱨᱮᱥ ᱵᱟᱲᱟ ᱠᱟᱛᱮ, ᱛᱟᱨᱯᱚᱨ ᱥᱳᱱᱟ ᱦᱮᱡ ᱞᱮᱠᱷᱟᱱ ᱛᱟᱨᱯᱚᱨ ᱡᱚᱢ ᱟᱹᱞᱤᱧ ᱱᱟ ᱵᱟᱱᱟ ᱦᱚᱲ ᱛᱮ᱾ ᱛᱚ ᱪᱚᱞᱚ ᱮᱠᱮᱵᱟᱨᱮ ᱥᱳᱱᱟ ᱦᱮᱡ ᱞᱮᱠᱷᱟᱱ ᱟᱵᱟᱨ ᱦᱤᱡᱩᱜ ᱠᱟᱹᱱᱟᱹᱧ ᱦᱟᱸᱜ᱾ ᱛᱚ ᱛᱩᱯᱩ ᱵᱟᱲᱟ ᱠᱚ ᱠᱚᱢᱯᱞᱤᱴ ᱠᱟᱛᱮ ᱛᱚ ᱱᱚᱜᱼᱚᱭ ᱧᱮᱞ ᱫᱟᱲᱮᱧ ᱠᱟᱱᱟ ᱯᱮ, ᱦᱮᱡ ᱠᱟᱹᱱᱟᱹᱧ ᱟᱯᱮ ᱥᱟᱶᱛᱮ ᱨᱚᱯᱚᱲ ᱞᱟᱹᱜᱤᱫ᱾ ᱮᱠᱪᱩᱭᱮᱞᱤ ᱛᱮᱦᱮᱧ 2ᱴᱟ ᱵᱟᱡᱟᱭᱮᱱᱟ, ᱟᱹᱰᱤ ᱜᱷᱟᱹᱲᱤᱡ ᱦᱩᱭᱱᱟ ᱴᱟᱭᱤᱢ, ᱮᱠᱷᱚᱱᱳ ᱯᱚᱨᱡᱚᱱᱛᱚ ᱥᱳᱱᱟ ᱢᱟᱱᱮ ᱵᱟᱭ ᱦᱮᱡ ᱞᱮᱱᱟ᱾ ᱢᱟᱱᱮ ᱠᱟᱹᱢᱤ ᱨᱮ ᱱᱤᱛᱚᱜ ᱪᱟᱯ ᱵᱟᱲᱦᱟᱣ ᱠᱟᱱᱟ, ᱚᱱᱟ ᱠᱷᱟᱹᱛᱤᱨ ᱛᱮ ᱠᱟᱹᱴᱤᱡ ᱞᱮᱴᱚᱜ ᱠᱟᱱᱟ᱾ ᱛᱚ ᱛᱤᱨᱮ ᱦᱤᱡᱩᱜ ᱟᱭ ᱫᱮᱠᱷᱤ, ᱛᱟᱺᱜᱤ ᱠᱟᱫᱤᱧ, ᱦᱮᱡ ᱞᱮᱠᱷᱟᱱ ᱛᱟᱨᱯᱚᱨ ᱢᱤᱫ ᱥᱟᱶᱛᱮ ᱡᱚᱢ ᱟᱹᱞᱤᱧ ᱦᱟᱸᱜ᱾ ᱮᱠᱞᱟ ᱮᱠᱞᱟ ᱡᱚᱢ ᱢᱟᱱᱮ ᱵᱮᱥ ᱵᱟᱝ ᱵᱩᱡᱷᱟᱹᱜ ᱜᱮ, ᱢᱟᱱᱮ ᱫᱤᱱ ᱥᱳᱱᱟ ᱛᱚ ᱵᱮᱥᱛᱚ ᱛᱟᱦᱮᱱ ᱠᱟᱱᱟ ᱠᱟᱹᱢᱤ ᱨᱮ, ᱚᱯᱷᱤᱥ ᱠᱟᱹᱢᱤ ᱨᱮᱜᱮ᱾ ᱛᱚ ᱟᱯᱮ ᱥᱟᱞᱟᱜ ᱴᱷᱤᱠ ᱢᱚᱛᱚ ᱵᱟᱭ ᱨᱚᱲ ᱫᱟᱲᱮᱭᱟᱜ ᱠᱟᱱᱟ, ᱧᱮᱞ ᱫᱟᱲᱮᱭᱟᱜ ᱠᱟᱱᱟ ᱯᱮ᱾ ᱩᱱᱤ ᱥᱮᱛᱟᱜ 9ᱴᱟ ᱵᱷᱤᱛᱨᱤ ᱨᱮ ᱥᱮᱱᱚᱜ ᱠᱟᱱᱟᱭ, ᱦᱤᱡᱩᱜ ᱠᱟᱱᱟᱭ ᱱᱚᱝᱠᱟ 2ᱴᱟ 2:30ᱴᱟ ᱠᱚᱥᱮᱱ᱾ ᱛᱟᱨᱯᱚᱨ ᱠᱟᱹᱴᱤᱡ ᱪᱩᱞᱩᱝ ᱡᱚᱢᱮᱜᱼᱟᱭ ᱥᱮ ᱵᱟᱝᱟ, ᱟᱵᱟᱨ ᱥᱚᱸᱜᱮ ᱥᱚᱸᱜᱮ ᱪᱟᱞᱟᱣ ᱦᱩᱭᱩᱜ ᱠᱟᱱ ᱛᱟᱭᱟ᱾ ᱯᱷᱮᱨ ᱟᱵᱟᱨ ᱦᱤᱡᱩᱜ ᱠᱟᱱᱟ 7ᱴᱟ, ᱢᱟᱱᱮ 6ᱴᱟ ᱯᱟᱨᱚᱢᱚᱜ ᱠᱟᱱᱟ᱾ ᱦᱮᱡ ᱠᱟᱛᱮ ᱟᱨ ᱢᱟᱱᱮ ᱢᱩᱰ ᱵᱮᱥ ᱵᱟᱝ ᱛᱟᱦᱮᱱ ᱠᱟᱱ ᱛᱟᱭᱟ, ᱯᱷᱨᱮᱥ ᱯᱷᱨᱮᱥ ᱵᱟᱝ ᱛᱟᱦᱮᱱ ᱠᱟᱱᱟ᱾ ᱚᱱᱟ ᱛᱟᱞᱟᱨᱮ ᱡᱮᱴᱩᱠᱩ ᱠᱟᱹᱴᱤᱡ ᱧᱮᱞᱮᱫᱼᱟ ᱞᱤᱧ ᱵᱤᱜᱽ ᱵᱚᱥ ᱠᱚ, ᱩᱱᱴᱩᱠᱩ ᱜᱮ᱾ ᱟᱨ ᱟᱯᱮ ᱥᱟᱞᱟᱜ ᱪᱮᱫ ᱠᱟᱹᱴᱤᱡ ᱪᱩᱞᱩᱝ ᱨᱚᱯᱚᱲᱟ ᱠᱤ ᱡᱟᱦᱟᱸ ᱥᱮᱱ ᱫᱟᱬᱟᱱ ᱠᱚ ᱪᱟᱞᱟᱜ ᱟᱹᱞᱤᱧ, ᱱᱤᱛᱚᱜ ᱚᱠᱛᱚ ᱜᱮ ᱵᱟᱹᱞᱤᱧ ᱧᱟᱢᱮᱫᱼᱟ ᱞᱤᱧ ᱮᱠᱫᱚᱢ᱾ ᱛᱚ ᱴᱷᱤᱠ ᱜᱮᱭᱟ, ᱥᱳᱱᱟ ᱦᱮᱡ ᱞᱮᱠᱷᱟᱱ ᱛᱟᱨᱯᱚᱨ ᱟᱵᱟᱨ ᱦᱤᱡᱩᱜ ᱠᱟᱱᱟᱞᱤᱧ ᱦᱟᱸᱜ᱾ ᱛᱚ ᱱᱚᱜᱼᱚᱭ ᱯᱷᱟᱭᱱᱟᱞᱤ ᱧᱮᱞ ᱫᱟᱲᱮᱭᱟᱜ ᱠᱟᱱᱟ ᱯᱮ, ᱦᱮᱡ ᱠᱟᱱᱟᱭ ᱥᱳᱱᱟ᱾ ᱦᱳᱭ᱾ ᱱᱮᱛᱟᱨ ᱫᱤᱱ ᱠᱟᱹᱴᱤᱡ ᱵᱮᱥᱛᱚ ᱜᱮ ᱛᱟᱦᱮᱱ ᱠᱟᱱᱟᱭ, ᱛᱟᱭ ᱛᱚ? ᱟᱨ ᱱᱚᱜᱼᱚᱭ ᱱᱤᱛᱚᱜ ᱡᱚᱢ ᱵᱟᱲᱟ ᱠᱟᱛᱮ ᱟᱵᱟᱨ ᱥᱮᱱᱚᱜ ᱟᱢ ᱛᱮᱦᱮᱧ? ᱛᱮᱦᱮᱧ ᱫᱚ ᱵᱟᱝ᱾ ᱛᱮᱦᱮᱧ ᱫᱚ ᱵᱟᱝᱟ᱾ ᱛᱮᱦᱮᱧ ᱚᱱᱟ ᱠᱷᱟᱹᱛᱤᱨ ᱛᱮ ᱞᱮᱴ ᱟᱠᱟᱱᱟ, ᱮᱠᱪᱩᱭᱮᱞᱤ ᱞᱟᱹᱭ ᱟᱯᱮ ᱠᱟᱱ ᱛᱟᱦᱮᱱᱟᱹᱧ ᱡᱮ ᱞᱮᱴᱚᱜ ᱠᱟᱱᱟ, ᱛᱚ ᱱᱚᱜᱼᱚᱭ ᱞᱮᱴ ᱠᱟᱛᱮ ᱜᱮ ᱦᱮᱡ ᱠᱟᱱᱟᱭ᱾ ᱛᱚ ᱱᱤᱛᱚᱜ ᱪᱮᱫ ᱪᱤᱠᱟᱹᱭᱟᱢ? ᱟᱹᱰᱤ ᱜᱟᱱ ᱠᱟᱹᱢᱤ ᱢᱮᱱᱟᱜᱼᱟ᱾ ᱦᱮᱸ, ᱪᱮᱫ ᱪᱤᱠᱟᱹᱭᱟᱢ ᱞᱟᱹᱭ ᱢᱮ? ᱞᱟᱹᱭ ᱢᱮ᱾ ᱟᱹᱰᱤ ᱜᱟᱱ ᱠᱟᱹᱢᱤ ᱢᱮᱱᱟᱜᱼᱟ᱾ ᱟᱨ ᱱᱚᱰᱮ ᱪᱤᱠᱟᱹ ᱠᱟᱱᱟ ᱱᱚᱰᱮ? ᱛᱩᱯᱩᱫ᱾ ᱚ ᱦᱚᱸ᱾ ᱛᱚ ᱱᱚᱜᱼᱚᱭ ᱱᱩᱭ ᱞᱩᱭ ᱠᱟᱫᱮᱭᱟᱹᱧ ᱱᱟᱦᱟᱜ, ᱱᱤᱛᱚᱜ ᱤᱧ ᱦᱚᱸ ᱞᱩ ᱟᱹᱜᱩᱭᱤᱧ ᱱᱟᱦᱟᱜ, ᱛᱟᱨᱯᱚᱨ ᱤᱧ ᱦᱚᱸ ᱡᱚᱢᱟᱹᱧ, ᱛᱟᱺᱜᱤ ᱠᱟᱫᱮᱭᱟᱹᱧ᱾ ᱛᱚ ᱪᱚᱞᱚ᱾ ᱥᱟᱹᱜᱩᱱ ᱥᱤᱸᱜᱟᱹᱲ ᱥᱟᱱᱟᱢ ᱠᱚᱜᱮ, ᱟᱨ ᱡᱚᱢ ᱵᱟᱲᱟ ᱠᱟᱛᱮ ᱠᱟᱹᱴᱤᱡ ᱪᱩᱞᱩᱝ ᱡᱟᱹᱯᱤᱫ ᱦᱩᱭ ᱞᱮᱱᱟ᱾ ᱟᱨ ᱡᱟᱹᱯᱤᱫ ᱠᱟᱛᱮ ᱡᱟᱥᱴ ᱱᱤᱛᱚᱜ ᱜᱮ ᱵᱮᱨᱮᱫ ᱟᱠᱟᱱᱟᱹᱧ, ᱟᱨ ᱡᱟᱹᱥᱛᱤ ᱜᱷᱟᱹᱲᱤᱡ ᱫᱚ ᱵᱟᱝ ᱡᱟᱹᱯᱤᱫ ᱟᱠᱟᱱᱟᱹᱧ᱾ ᱤᱧ ᱫᱚ ᱡᱟᱥᱴ ᱟᱫᱷᱟ ᱜᱷᱚᱱᱴᱟ ᱞᱟᱹᱜᱤᱫ ᱜᱮ ᱡᱟᱹᱯᱤᱫ ᱞᱮᱭᱟᱹᱧ᱾ ᱟᱨ ᱥᱳᱱᱟ ᱱᱤᱛᱚᱜ ᱦᱚᱸ ᱡᱟᱹᱯᱤᱫ ᱟᱠᱟᱫ ᱜᱮᱭᱟᱭ, ᱚᱱᱟ ᱠᱷᱟᱹᱛᱤᱨ ᱛᱮ ᱩᱱᱤ ᱫᱚ ᱵᱟᱭ ᱦᱮᱡ ᱞᱮᱱᱟ᱾ ᱟᱨ ᱥᱟᱣᱩᱱᱰ ᱟᱸᱡᱚᱢ ᱧᱟᱢᱮᱫᱼᱟ ᱯᱮ ᱥᱮᱨᱮᱧ ᱨᱮᱱᱟᱜ᱾ ᱞᱟᱹᱭ ᱞᱮᱫ ᱯᱮᱭᱟᱹᱧ ᱥᱮᱛᱟᱜ ᱨᱮᱜᱮ ᱡᱮ ᱚᱸᱰᱮ ᱧᱮᱞᱚᱜ ᱠᱟᱱᱟ, ᱚᱸᱰᱮ ᱪᱮᱫ ᱪᱚ ᱢᱤᱫᱴᱟᱝ ᱯᱨᱳᱜᱨᱟᱢ ᱠᱚ ᱵᱟ ᱯᱟᱨᱴᱤ ᱠᱚ ᱢᱮᱱᱟᱜᱼᱟ, ᱵᱟᱯᱞᱟ ᱵᱟᱝᱠᱷᱟᱱ ᱵᱟᱨᱛᱷᱰᱮ ᱯᱷᱟᱨᱛᱷᱰᱮ ᱛᱟᱦᱮᱸ ᱠᱚᱜᱼᱟ᱾ ᱛᱚ ᱥᱮᱨᱮᱧ ᱟᱸᱡᱚᱢᱚᱜ ᱠᱟᱱᱟ, ᱛᱚ ᱪᱮᱫ ᱦᱚᱸ ᱵᱟᱯᱮ ᱟᱸᱡᱚᱢ ᱧᱟᱢᱟ ᱱᱟᱦᱟᱜ ᱤᱧᱟᱹᱜ ᱠᱟᱛᱷᱟ ᱠᱚ, ᱟᱨ ᱥᱮᱨᱮᱧ ᱨᱮᱱᱟᱜ ᱥᱟᱣᱩᱱᱰ ᱦᱤᱡᱩᱜᱼᱟ ᱱᱟᱦᱟᱜ᱾ ᱛᱚ ᱞᱚᱜᱚᱱ ᱞᱚᱜᱚᱱ ᱯᱷᱟᱴᱟᱯᱷᱟᱴ ᱱᱚᱣᱟ ᱠᱚ ᱦᱟᱹᱨ ᱞᱮᱜᱤᱧ, ᱦᱟᱹᱨ ᱠᱟᱛᱮ ᱪᱟᱞᱟᱜ ᱞᱮᱜᱤᱧ᱾ ᱟᱨ ᱵᱚᱦᱚᱜ ᱴᱟ ᱟᱹᱰᱤ ᱪᱩᱞᱩᱝ ᱢᱟᱱᱮ ᱦᱟᱹᱥᱩ ᱦᱟᱹᱥᱩ ᱵᱩᱡᱷᱟᱹᱜ ᱤᱧ, ᱠᱟᱹᱴᱤᱡ ᱪᱩᱞᱩᱝ ᱥᱩᱱᱩᱢ ᱦᱚᱸ ᱞᱟᱜᱟᱣ ᱦᱩᱭᱩᱜ ᱛᱤᱧᱟᱹ ᱱᱟᱦᱟᱜ᱾ ᱟᱨ ᱱᱤᱛᱚᱜ ᱜᱮ ᱡᱟᱥᱴ ᱵᱮᱨᱮᱫ ᱟᱠᱟᱱᱟᱹᱧ, ᱮᱠᱷᱚᱱᱳ ᱢᱟᱱᱮ ᱦᱩᱛᱩᱢ ᱦᱚᱸ ᱵᱟᱝ ᱦᱩᱛᱩᱢ ᱟᱠᱟᱱᱟᱹᱧ, ᱪᱟᱞᱟᱣ ᱠᱟᱛᱮ ᱦᱩᱛᱩᱢ ᱦᱩᱭᱩᱜ ᱛᱤᱧᱟᱹ ᱱᱟᱦᱟᱜ᱾ ᱪᱚᱞᱚ ᱯᱷᱟᱴᱟᱯᱷᱟᱴ ᱱᱚᱣᱟ ᱦᱟᱹᱨ ᱞᱮᱜᱤᱧ᱾ ᱱᱤᱛᱚᱜ ᱵᱟᱡᱟᱜ ᱠᱟᱱᱟ 9ᱴᱟ ᱟᱨ ᱤᱧ ᱫᱟᱠᱟ ᱚᱲᱟᱜ ᱛᱮ ᱦᱮᱡ ᱥᱮᱴᱮᱨ ᱟᱠᱟᱱᱟᱹᱧ ᱟᱨ ᱱᱤᱛᱚᱜ ᱵᱮᱱᱟᱜ ᱤᱧ ᱰᱤᱱᱟᱨ ᱞᱟᱹᱜᱤᱫ᱾ ᱮᱱᱟᱝ ᱢᱟ ᱞᱟᱧᱪ ᱠᱚᱨᱮ ᱞᱤᱧ ᱧᱮᱞ ᱞᱮᱭᱟ ᱯᱮ᱾ ᱛᱚ ᱚᱞᱨᱮᱰᱤ ᱡᱷᱚᱛᱚ ᱵᱮᱱᱟᱣ ᱠᱟᱛᱮ ᱦᱩᱭ ᱠᱟᱹᱧ, ᱫᱚᱦᱚ ᱠᱟᱹᱧ, ᱱᱤᱛᱚᱜ ᱡᱚᱢᱟᱞᱤᱧ, ᱛᱟᱨᱯᱚᱨ ᱡᱟᱹᱯᱤᱫᱟᱞᱤᱧ ᱱᱟᱦᱟᱜ᱾ ᱟᱨ ᱧᱮᱞ ᱫᱟᱲᱮᱭᱟᱜ ᱠᱟᱱᱟ ᱯᱮ ᱯᱩᱨᱟᱹ ᱯᱟᱞᱟᱴ ᱵᱟᱲᱟ ᱠᱟᱛᱮ, ᱯᱩᱨᱟᱹ ᱯᱷᱨᱮᱥ ᱵᱟᱲᱟ ᱠᱟᱛᱮ ᱨᱮᱰᱤ, ᱡᱚᱢᱟᱞᱤᱧ ᱟᱨ ᱡᱟᱹᱯᱤᱫᱟᱞᱤᱧ᱾ ᱟᱨ ᱱᱤᱛᱚᱜ ᱰᱤᱱᱟᱨ ᱨᱮ ᱱᱚᱜᱼᱚᱭ ᱢᱮᱱᱟᱜᱼᱟ ᱰᱟᱹᱞᱤ ᱟᱨ ᱥᱟᱶᱛᱮ ᱱᱚᱰᱮ ᱢᱤᱫᱴᱟᱝ ᱩᱛᱩ ᱢᱮᱱᱟᱜᱼᱟ, ᱢᱟᱱᱮ ᱡᱟ ᱵᱟᱪᱷᱟ ᱠᱩᱪᱷᱟ ᱥᱚᱵᱽᱡᱤ ᱠᱚ ᱛᱟᱦᱮᱸ ᱞᱮᱱᱟ ᱚᱱᱟ ᱫᱤᱭᱮ ᱛᱮ ᱵᱮᱱᱟᱣ ᱠᱟᱹᱧ᱾ ᱟᱨ ᱱᱚᱰᱮ ᱠᱚᱲᱦᱟ ᱵᱟᱹᱭᱥᱟᱹᱣ ᱠᱟᱹᱧ ᱦᱟᱸᱜ, ᱱᱤᱛᱚᱜ ᱜᱮ ᱱᱚᱜᱼᱚᱭ ᱵᱤᱞᱤ ᱠᱟᱹᱴᱤᱡ ᱯᱷᱨᱟᱭ ᱟᱹᱧ ᱟᱨ ᱱᱚᱣᱟ ᱫᱚ ᱜᱟᱯᱟ ᱞᱟᱹᱜᱤᱫ ᱠᱟᱹᱴᱤᱡ ᱪᱩᱞᱩᱝ ᱡᱚᱵᱮ ᱠᱟᱹᱧ ᱢᱚᱴᱚᱨ᱾ ᱟᱨ ᱱᱚᱣᱟ ᱢᱚᱴᱚᱨ ᱪᱮᱫᱠᱟ ᱪᱚ ᱢᱟᱱᱮ ᱥᱚᱵᱩᱡ ᱥᱚᱵᱩᱡ ᱧᱮᱞᱚᱜ ᱠᱟᱱᱟ, ᱧᱮᱞ ᱛᱟᱵᱚᱱ ᱯᱮ᱾ ᱵᱟᱠᱷᱟᱱ ᱢᱟ ᱢᱟᱱᱮ ᱥᱟᱥᱟᱝ ᱥᱟᱥᱟᱝ ᱧᱮᱞᱚᱜ ᱜᱮᱭᱟ, ᱯᱩᱸᱰ ᱯᱩᱸᱰ ᱧᱮᱞᱚᱜ ᱜᱮᱭᱟ, ᱱᱚᱣᱟ ᱫᱚ ᱱᱚᱝᱠᱟ ᱥᱚᱵᱩᱡᱟᱜ ᱧᱮᱞᱚᱜ ᱠᱟᱱᱟ᱾ ᱛᱚ ᱱᱚᱣᱟᱛᱮ ᱜᱟᱯᱟ ᱵᱮᱱᱟᱣ ᱤᱧ ᱱᱟᱦᱟᱜ᱾ ᱟᱨ ᱚᱱᱟ ᱠᱚ ᱡᱮ ᱧᱮᱞ ᱫᱟᱲᱮᱭᱟᱜ ᱠᱟᱱᱟ ᱯᱮ, ᱚᱱᱟ ᱜᱟᱯᱟ ᱵᱮᱵᱚᱥᱛᱷᱟ ᱠᱚᱨᱟᱭ, ᱛᱮᱦᱮᱧ ᱫᱚ ᱵᱟᱝ ᱜᱟᱱᱚᱜᱼᱟ ᱱᱟᱦᱟᱜ᱾ ᱟᱨ ᱛᱮᱦᱮᱧᱟᱜ ᱡᱚᱢᱟᱜ ᱢᱟ ᱧᱮᱞ ᱠᱮᱭᱟ ᱯᱮ, ᱱᱚᱣᱟ ᱜᱮ ᱛᱮᱦᱮᱧᱟᱜ ᱢᱮᱱᱩ᱾ ᱱᱤᱛᱚᱜ ᱡᱚᱢ ᱵᱟᱲᱟ ᱠᱟᱛᱮ ᱡᱟᱹᱯᱤᱫ ᱟᱹᱞᱤᱧ ᱱᱟᱦᱟᱜ᱾ ᱟᱨ ᱵᱟᱦᱟᱨᱮ, ᱤᱧ ᱫᱚ ᱵᱟᱦᱟᱨᱮ ᱢᱤᱱᱟᱹᱧ, ᱟᱨ ᱚᱱᱛᱮ ᱨᱮ ᱧᱮᱞ ᱛᱟᱵᱚᱱ ᱯᱮ, ᱜᱮᱴ ᱯᱩᱨᱟᱹ ᱵᱚᱱᱫᱚ ᱜᱮᱭᱟ᱾ ᱮᱛᱚ ᱥᱤᱠᱲᱤᱡ ᱦᱤᱡᱩᱜ ᱠᱟᱱᱟ, ᱮᱛᱚ ᱥᱤᱠᱲᱤᱡ ᱦᱤᱡᱩᱜ ᱠᱟᱱᱟ ᱡᱮ ᱫᱩᱣᱟᱹᱨ ᱵᱚᱱᱫᱚ ᱠᱟᱛᱮ ᱵᱟᱝ ᱫᱚᱦᱚ ᱞᱮᱠᱷᱟᱱ ᱯᱩᱨᱟᱹ ᱥᱤᱠᱲᱤᱡ ᱟᱨ ᱥᱤᱠᱲᱤᱡ᱾ ᱛᱚ ᱚᱱᱟ ᱠᱷᱟᱹᱛᱤᱨ ᱛᱮ ᱥᱳᱱᱟᱞᱤ ᱠᱮ ᱫᱩᱣᱟᱹᱨ ᱵᱚᱱᱫᱚ ᱠᱟᱛᱮ ᱫᱚᱦᱚ ᱠᱟᱜ ᱢᱮ᱾ ᱟᱨ ᱩᱱᱤ ᱫᱚ ᱵᱷᱤᱛᱤᱨ ᱨᱮ ᱢᱳᱵᱟᱭᱤᱞ ᱠᱚ ᱧᱮᱞᱮᱫ ᱟᱭ ᱱᱟᱦᱟᱜ᱾ ᱟᱨ ᱡᱚᱢ ᱵᱟᱲᱟ ᱠᱟᱛᱮ ᱡᱟᱹᱯᱤᱫ ᱟᱹᱞᱤᱧ ᱱᱟᱦᱟᱜ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱫ ᱟᱹᱞᱤᱧ ᱱᱟᱦᱟᱜ᱾ ᱟᱵᱟᱨ ᱜᱟᱯᱟ ᱦᱤᱡᱩᱜ ᱟᱹᱞᱤᱧ ᱱᱟᱦᱟᱜ ᱱᱟᱣᱟ ᱢᱤᱫᱴᱟᱝ ᱵᱞᱚᱜ ᱟᱹᱜᱩ ᱠᱟᱛᱮ᱾ ᱛᱚ ᱪᱮᱫ ᱞᱮᱠᱟ ᱵᱩᱡᱷᱟᱹᱣ ᱠᱮᱫᱟ ᱯᱮ, ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱩᱨ ᱥᱩᱨ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟᱣ ᱵᱚᱱᱟ ᱟᱵᱟᱨ ᱜᱟᱯᱟ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾